ᱡᱚᱦᱟᱨ ᱜᱮ᱾ ᱮᱵᱷᱮᱱ ᱵᱮᱴᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟ, ᱥᱮᱛᱟᱜ ᱥᱮᱛᱟᱜ ᱜᱩᱨᱩ ᱵᱟᱵᱟ ᱢᱩᱴᱷᱟᱹᱱ ᱨᱮ ᱜᱚᱰ ᱡᱚᱦᱟᱨ ᱠᱟᱛᱮ ᱥᱟᱱᱟᱢ ᱠᱚᱜᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱛᱮᱦᱮᱧ ᱢᱤᱫᱴᱮᱱ ᱟᱞᱟᱫᱟ ᱵᱞᱚᱜ ᱟᱛᱤᱧ ᱥᱮᱴᱮᱨ ᱟᱠᱟᱱᱟ᱾ ᱱᱚᱜᱼᱚᱭ ᱜᱩᱨᱩ ᱵᱟᱵᱟ ᱴᱷᱮᱱ ᱢᱮᱱᱟᱜᱼᱟ ᱛᱤᱨᱭᱳ᱾ ᱟᱨ ᱱᱚᱣᱟ ᱡᱚᱜᱽ ᱞᱮᱠᱟ ᱯᱮ ᱧᱮᱞ ᱮᱫ ᱫᱚ, ᱚᱱᱟ ᱨᱮᱫᱚ ᱠᱷᱩᱪᱨᱟᱹ ᱯᱚᱭᱥᱟ ᱠᱚᱧ ᱫᱚᱦᱚ ᱟᱠᱟᱫᱟ᱾ ᱟᱨ ᱱᱚᱛᱮ ᱧᱮᱞ ᱯᱮ, ᱥᱤᱛᱩᱝ ᱩᱰᱩᱠ ᱟᱠᱟᱱᱟ, ᱫᱚᱢᱮ ᱥᱤᱛᱩᱝ ᱟᱠᱟᱫᱟ᱾ ᱯᱚᱨᱤᱵᱮᱥ ᱴᱟᱜ ᱠᱟᱹᱴᱤᱡ ᱧᱮᱞ ᱛᱟᱵᱚᱱ ᱯᱮ᱾ ᱥᱤᱛᱩᱝ ᱟᱠᱟᱫ ᱨᱮᱦᱚᱸᱭ ᱵᱮᱥ ᱵᱷᱟᱜᱮ ᱧᱮᱞᱚᱜ ᱠᱟᱱᱟ᱾ ᱟᱨ ᱱᱚᱜᱼᱚᱭ ᱞᱟᱛᱟᱨ ᱨᱮ ᱟᱞᱮᱭᱟᱜ ᱠᱤᱪᱮᱱ ᱨᱩᱢ ᱫᱚ ᱵᱟᱝ, ᱠᱤᱪᱮᱱ ᱵᱟᱨᱮᱱᱫᱟ ᱞᱟᱹᱭ ᱞᱮᱠᱷᱟᱱ, ᱱᱚᱰᱮ ᱜᱮᱞᱮ ᱤᱥᱤᱱ ᱵᱟᱥᱟᱝᱟ᱾ ᱛᱮᱦᱮᱧ ᱫᱚ ᱥᱚᱱᱤᱵᱟᱨ, ᱨᱚᱵᱤᱵᱟᱨ ᱠᱷᱟᱹᱛᱤᱨ ᱛᱮ ᱱᱚᱣᱟ ᱵᱟᱨᱭᱟ ᱵᱟᱨ ᱨᱮᱫᱚ ᱠᱟᱹᱴᱤᱡ ᱫᱮᱨᱤ ᱠᱟᱛᱮ ᱜᱮᱞᱮ ᱤᱥᱤᱱᱟ, ᱤᱭᱩᱱᱤᱵᱷᱟᱨᱥᱤᱴᱤ ᱠᱚ ᱵᱚᱱᱫᱚ ᱛᱚ᱾ ᱟᱨ ᱱᱚᱜᱼᱚᱭ ᱧᱮᱞ ᱯᱮ ᱥᱟᱺᱜᱤᱧ ᱨᱮ, ᱚᱱᱟ ᱫᱚ ᱨᱳᱰ᱾ ᱟᱨ ᱦᱟᱱᱮ ᱥᱟᱺᱜᱤᱧ ᱨᱮ ᱧᱮᱞ ᱯᱮ, ᱠᱟᱹᱴᱤᱡ ᱡᱩᱢ ᱠᱟᱛᱮᱧ ᱩᱫᱩᱜ ᱟᱯᱮ ᱠᱟᱱᱟ, ᱤᱭᱩᱱᱤᱵᱷᱟᱨᱥᱤᱴᱤ ᱧᱮᱞᱚᱜ ᱠᱟᱱᱟ, ᱵᱤᱞᱰᱤᱝ ᱠᱚ᱾ ᱟᱨ ᱢᱤᱫ ᱞᱟᱭᱤᱱ ᱛᱮ ᱛᱟᱞᱮ ᱫᱟᱨᱮ ᱠᱚ ᱟᱹᱰᱤ ᱢᱚᱡᱽ ᱜᱮ ᱧᱮᱞᱚᱜ ᱠᱟᱱᱟ᱾ ᱱᱚᱣᱟ ᱫᱚ ᱨᱟᱱᱤᱜᱚᱸᱡᱽ ᱨᱳᱰ ᱪᱟᱞᱟᱣ ᱟᱠᱟᱱᱟ᱾ ᱟᱨ ᱱᱚᱛᱮ ᱧᱮᱞ ᱯᱮ, ᱛᱟᱞᱮ ᱫᱟᱨᱮ ᱠᱚ ᱛᱤᱱᱟᱹᱜ ᱢᱚᱡᱽ ᱜᱮ ᱧᱮᱞᱚᱜ ᱠᱟᱱᱟ᱾ ᱥᱮᱛᱟᱜ ᱨᱮᱱᱟᱜ ᱯᱚᱨᱤᱵᱮᱥ ᱵᱮᱥ ᱟᱹᱰᱤ ᱢᱚᱡᱽ ᱜᱮ᱾ ᱥᱤᱛᱩᱝ ᱟᱠᱟᱫ ᱨᱮᱦᱚᱸᱭ, ᱥᱤᱛᱩᱝ ᱨᱮᱱᱟᱜ ᱟᱦᱞᱟ᱾ ᱧᱮᱞ ᱫᱟᱯᱮ, ᱮᱠᱷᱮᱱ ᱛᱟᱞᱮ ᱫᱟᱨᱮ ᱜᱮ᱾ ᱟᱨ ᱱᱚᱜᱼᱚᱭ ᱱᱤᱛᱚᱜ ᱫᱚ ᱛᱟᱨᱟᱥᱤᱧ ᱛᱟᱨᱟᱥᱤᱧ ᱚᱠᱛᱚ ᱪᱷᱟᱫᱽ ᱥᱮᱫ ᱤᱧ ᱨᱟᱠᱟᱵ ᱟᱠᱟᱱᱟ, ᱟᱯᱮ ᱥᱟᱶᱛᱮ ᱠᱟᱹᱴᱤᱡ ᱵᱟᱦᱨᱮ ᱨᱮᱱᱟᱜ ᱧᱮᱧᱮᱞᱚᱢ, ᱡᱟᱦᱟᱸ ᱯᱚᱨᱤᱵᱮᱥ ᱠᱟᱹᱴᱤᱡ ᱤᱧ ᱩᱫᱩᱜ ᱟᱯᱮ ᱞᱟᱹᱜᱤᱫ ᱟᱞᱮ ᱢᱮᱥ ᱨᱮᱱᱟᱜ᱾ ᱱᱚᱜᱼᱚᱭ ᱧᱮᱞ ᱯᱮ, ᱱᱩᱱᱟᱹᱜ ᱢᱚᱡᱽ ᱜᱮ ᱧᱮᱞᱚᱜ ᱠᱟᱱᱟ ᱥᱟᱹᱨᱤᱜᱮ᱾ ᱟᱨ ᱱᱩᱱᱟᱹᱜ ᱢᱟᱱᱮ ᱢᱤᱫᱴᱮᱱ ᱨᱮᱭᱟᱲ ᱦᱚᱭ ᱮᱛᱚ ᱪᱮᱦᱨᱟ ᱟᱹᱭᱠᱟᱹᱜ ᱠᱟᱱᱟ᱾ ᱱᱚᱛᱮ ᱱᱚᱣᱟ ᱪᱟᱨᱤᱯᱟᱥ ᱠᱟᱹᱴᱤᱡ ᱠᱚᱭᱚᱜᱟᱜ ᱯᱮ᱾ ᱟᱨ ᱱᱚᱰᱮ ᱠᱟᱹᱢᱤ ᱠᱚ ᱦᱩᱭᱩᱜ ᱠᱟᱱ ᱛᱮ ᱱᱚᱜᱼᱚᱭ JCB ᱜᱟᱹᱰᱤ ᱟᱞᱮ ᱢᱮᱥ ᱥᱩᱨ ᱨᱮ ᱛᱤᱸᱜᱩ ᱟᱠᱟᱱᱟ᱾ ᱟᱨ ᱚᱱᱛᱮ ᱠᱚ ᱠᱟᱹᱢᱤᱭᱮᱫ ᱜᱮᱭᱟ᱾ ᱧᱮᱞ ᱯᱮ, ᱢᱤᱫᱴᱮᱱ ᱵᱮᱥ ᱟᱹᱰᱤ ᱢᱚᱡᱽ, ᱮᱠᱫᱚᱢ ᱢᱚᱱᱮ ᱡᱤᱣᱤ ᱜᱮ ᱨᱟᱲᱮᱡ ᱞᱮᱠᱟ ᱢᱤᱫᱴᱮᱱ ᱫᱨᱤᱥᱥᱚᱧ ᱩᱫᱩᱜ ᱟᱯᱮ ᱠᱟᱱᱟ᱾ ᱱᱚᱜᱼᱚᱭ ᱪᱷᱟᱛᱟ ᱛᱟᱞᱮ᱾ ᱱᱚᱰᱮ ᱧᱤᱫᱟᱹ ᱵᱮᱲᱟ ᱫᱚ ᱟᱨᱚ ᱟᱹᱰᱤ ᱢᱚᱡᱽ ᱧᱮᱞᱚᱜᱼᱟ, ᱢᱤᱫ ᱫᱤᱱ ᱦᱟᱸᱜ ᱤᱧ ᱩᱫᱩᱜ ᱟᱯᱮᱭᱟ᱾ ᱱᱚᱜᱼᱚᱭ ᱦᱚᱞᱚᱝ ᱠᱚᱠᱚ ᱛᱟᱥᱮ ᱟᱠᱟᱫᱟ᱾ ᱟᱨ ᱱᱤᱛᱚᱜ ᱵᱮᱨ ᱰᱩᱵᱩᱡ ᱚᱠᱛᱚ, ᱱᱚᱣᱟ ᱚᱠᱛᱚ ᱮᱛᱚ ᱢᱚᱡᱽ ᱜᱮ ᱧᱮᱞᱚᱜ ᱠᱟᱱᱟ, ᱧᱮᱞ ᱯᱮ᱾ ᱮᱛᱚ ᱪᱮᱦᱨᱟ ᱢᱤᱫᱴᱮᱱ ᱢᱟᱱᱮ ᱯᱚᱨᱤᱵᱮᱥ ᱛᱮᱭᱟᱨ ᱟᱠᱟᱱᱟ᱾ ᱟᱨ ᱥᱟᱺᱜᱤᱧ ᱨᱮ ᱯᱮ ᱧᱮᱞ ᱫᱟ, ᱴᱟᱣᱟᱨ ᱠᱚ ᱧᱮᱞᱚᱜ ᱠᱟᱱᱟ, ᱚᱱᱟ ᱫᱚ ᱵᱟᱸᱠᱩᱲᱟ ᱵᱟᱡᱟᱨ ᱮᱠᱫᱚᱢ ᱵᱷᱤᱛᱨᱤ᱾ ᱜᱟᱹᱰᱤ ᱠᱚᱭ ᱫᱟᱹᱲ ᱟᱠᱟᱫᱟ ᱨᱳᱰ ᱨᱳᱰ ᱛᱮ᱾ ᱟᱨ ᱱᱚᱛᱮ ᱧᱮᱞ ᱛᱟᱵᱚᱱ ᱯᱮ, ᱦᱟᱱᱮ ᱜᱮᱴ ᱧᱮᱞ ᱧᱟᱢᱚᱜ ᱠᱟᱱ ᱛᱟᱞᱮᱭᱟ᱾ ᱟᱨ ᱱᱚᱜᱼᱚᱭ ᱵᱮᱲᱟ ᱧᱮᱞᱮ ᱯᱮ, ᱵᱮᱨ ᱰᱩᱵᱩᱡ ᱚᱠᱛᱚ ᱛᱤᱱᱟᱹᱜ ᱢᱚᱡᱽ ᱮᱠᱫᱚᱢ ᱧᱮᱞᱚᱜ ᱠᱟᱱᱟᱭ᱾ ᱵᱮᱨᱮ ᱰᱩᱵᱩᱡᱚᱜ ᱠᱟᱱᱟ᱾ ᱟᱨ ᱱᱚᱜᱼᱚᱭ ᱱᱤᱥᱪᱚᱭ ᱯᱮ ᱧᱮᱞ ᱧᱟᱢᱮᱫ ᱜᱮᱭᱟ, ᱠᱟᱹᱴᱤᱡ ᱧᱮᱞ ᱯᱮ, ᱥᱟᱺᱜᱤᱧ ᱨᱮ ᱥᱩᱥᱱᱤ ᱵᱩᱨᱩ, ᱡᱟᱦᱟᱸ ᱫᱚ ᱥᱩᱥᱩᱱᱤᱭᱟᱹ ᱯᱟᱦᱟᱲ, ᱥᱩᱥᱩᱱᱤᱭᱟᱹ ᱵᱩᱨᱩ ᱧᱮᱞ ᱧᱟᱢᱚᱜ ᱠᱟᱱᱟ᱾ ᱥᱟᱹᱨᱤᱜᱮ ᱱᱚᱣᱟ ᱵᱩᱨᱩ ᱫᱚ ᱤᱧᱟᱹᱜ ᱡᱤᱭᱚᱱ ᱨᱮᱫᱚ ᱟᱹᱰᱤ ᱛᱮᱫ ᱜᱮ ᱜᱩᱱ ᱢᱟᱱᱟᱣ ᱟᱨ ᱢᱚᱱᱮ ᱨᱮᱱᱟᱜ ᱠᱚᱬ ᱨᱮ ᱩᱭᱦᱟᱹᱨ ᱫᱚᱦᱚ ᱞᱮᱠᱟᱱᱟᱜ ᱜᱮ᱾ ᱱᱚᱣᱟ ᱵᱩᱨᱩ ᱧᱮᱞ ᱞᱮᱠᱷᱟᱱ ᱢᱚᱱᱮ ᱡᱤᱣᱤ ᱠᱚ ᱡᱮᱞᱮᱠᱟ ᱟᱠᱩᱞ ᱵᱟᱠᱩᱞᱚᱜᱼᱟ, ᱚᱱᱠᱟ ᱜᱮ ᱟᱹᱰᱤ ᱨᱟᱲᱮᱡ ᱦᱚᱸ ᱵᱩᱡᱷᱟᱹᱜᱼᱟ᱾ ᱟᱹᱰᱤ ᱨᱟᱹᱥᱠᱟᱹ ᱦᱚᱸ ᱵᱩᱡᱷᱟᱹᱜᱼᱟ᱾ ᱱᱚᱸᱰᱮ ᱠᱷᱚᱱᱟᱜ ᱧᱮᱞ ᱧᱟᱢᱚᱜ ᱠᱟᱱᱟ᱾ ᱟᱨ ᱱᱚᱜᱼᱚᱭ ᱱᱚᱣᱟ ᱫᱚ ᱠᱮᱱᱴᱤᱱ ᱠᱟᱱ ᱛᱟᱞᱮᱭᱟ᱾ ᱵᱮᱨ ᱰᱩᱵᱩᱡ ᱚᱠᱛᱚ ᱨᱮᱱᱟᱜ ᱡᱟᱦᱟᱸ ᱯᱚᱨᱤᱵᱮᱥ, ᱟᱹᱰᱤ ᱪᱮᱦᱨᱟ ᱜᱮ ᱧᱮᱞᱚᱜ ᱠᱟᱱᱟ᱾ ᱤᱧ ᱢᱤᱫ ᱫᱷᱟᱣ ᱤᱧ ᱧᱮᱞ ᱞᱮᱫᱟ ᱡᱮ ᱥᱩᱥᱱᱤ, ᱢᱟᱱᱮ ᱵᱩᱨᱩ ᱫᱷᱟᱥᱱᱟᱜ ᱛᱮ ᱵᱮᱨ ᱮ ᱰᱩᱵᱩᱡᱚᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱵᱟᱰᱟᱭ ᱜᱮᱭᱟᱵᱚᱱ ᱵᱤᱨ ᱵᱩᱨᱩ ᱫᱚ ᱥᱟᱹᱨᱤᱜᱮ ᱮᱴᱟᱜ ᱨᱚᱠᱚᱢ ᱢᱤᱫᱴᱮᱱ ᱫᱨᱤᱥᱥᱚᱭ ᱟᱹᱜᱩᱭᱟ᱾ ᱟᱨ ᱚᱱᱮ ᱯᱮ ᱧᱮᱞᱮᱫ ᱜᱮᱭᱟ ᱤᱭᱩᱱᱤᱵᱷᱟᱨᱥᱤᱴᱤ, ᱵᱟᱸᱠᱩᱲᱟ ᱤᱭᱩᱱᱤᱵᱷᱟᱨᱥᱤᱴᱤ ᱨᱮᱱᱟᱜ ᱵᱤᱞᱰᱤᱝ ᱠᱚ ᱧᱮᱞᱚᱜ ᱠᱟᱱᱟ᱾ ᱟᱨ ᱱᱚᱛᱮ ᱛᱟᱞᱮ ᱫᱟᱨᱮ ᱠᱚ᱾ ᱵᱮᱨ ᱰᱩᱵᱩᱡ ᱚᱠᱛᱚ, ᱚᱱᱟ ᱠᱷᱟᱹᱛᱤᱨ ᱛᱮ ᱥᱤᱛᱩᱝ ᱨᱮᱱᱟᱜ ᱟᱦᱞᱟ ᱫᱚ ᱠᱟᱹᱴᱤᱡ ᱠᱚᱢ ᱜᱮᱭᱟ ᱟᱨ ᱟᱹᱰᱤ ᱦᱤᱥᱤᱫ ᱦᱤᱥᱤᱫ ᱜᱮ ᱨᱮᱭᱟᱲ ᱜᱮ ᱦᱚᱭ ᱫᱟᱭ᱾ ᱱᱤᱛᱚᱜ ᱛᱟᱨᱟᱥᱤᱧ ᱚᱠᱛᱚ ᱪᱷᱟᱫᱽ ᱨᱮ ᱱᱚᱜᱼᱚᱭ ᱫᱩᱲᱩᱵ ᱠᱟᱛᱮ ᱦᱟᱢᱮᱥᱟ ᱜᱮ ᱱᱚᱣᱟ ᱪᱷᱟᱫᱽ ᱨᱮ ᱫᱩᱲᱩᱵ ᱠᱟᱛᱮ ᱥᱩᱥᱱᱤ ᱵᱩᱨᱩ ᱥᱮᱫ ᱤᱧ ᱠᱚᱭᱚᱜ ᱠᱟᱜᱼᱟ᱾ ᱟᱹᱰᱤ ᱢᱚᱡᱽ ᱜᱮ ᱟᱹᱭᱠᱟᱹᱜᱼᱟ᱾ ᱟᱨ ᱱᱚᱛᱮ ᱵᱮᱲᱟ ᱰᱩᱵᱩᱡ ᱧᱮᱞ ᱯᱮ, ᱮᱱᱟᱝ ᱤᱧ ᱩᱫᱩᱜ ᱟᱯᱮᱭᱟ ᱛᱤᱱᱟᱹᱜ ᱢᱚᱡᱽ, ᱟᱨ ᱱᱤᱛᱚᱜ ᱟᱨᱦᱚᱸ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱛᱮ ᱨᱮ ᱧᱮᱞ ᱯᱮ, ᱚᱱᱮ ᱵᱤᱮᱰ ᱠᱚᱞᱮᱡᱽ ᱧᱮᱞ ᱧᱟᱢᱚᱜ ᱠᱟᱱᱟ, ᱡᱟᱦᱟᱸ ᱯᱩᱸᱰ ᱵᱤᱞᱰᱤᱝ, ᱟᱨ ᱦᱟᱱᱛᱮ ᱦᱟᱱᱮ ᱥᱟᱺᱜᱤᱧ ᱡᱟᱦᱟᱸ ᱯᱩᱸᱰ ᱵᱤᱞᱰᱤᱝ ᱧᱮᱞᱚᱜ, ᱚᱱᱠᱟ ᱛᱮᱫᱚ ᱡᱟᱦᱟᱸ ᱫᱩᱨᱜᱟᱯᱩᱨ ᱨᱳᱰ ᱪᱟᱞᱟᱣ ᱟᱠᱟᱱᱟ, ᱚᱱᱟ ᱥᱟᱭᱤᱰ ᱛᱮᱫᱚ᱾ ᱟᱨ ᱱᱤᱛᱚᱜ ᱫᱚ ᱱᱚᱜᱼᱚᱭ ᱞᱟᱛᱟᱨ ᱥᱮᱫ ᱤᱧ ᱟᱬᱜᱚᱱ ᱠᱟᱱᱟ, ᱨᱩᱢ ᱥᱮᱫ᱾ ᱧᱮᱞ ᱯᱮ᱾ ᱱᱚᱜᱼᱚᱭ ᱤᱧ ᱟᱬᱜᱚᱭᱮᱱᱟ᱾ ᱱᱚᱜᱼᱚᱭ ᱱᱚᱣᱟ ᱨᱩᱢ ᱛᱟᱞᱮ᱾ ᱚᱸᱰᱮ ᱚᱱᱛᱮ ᱵᱟᱨᱭᱟ ᱨᱩᱢ, ᱟᱨ ᱱᱚᱜᱼᱚᱭ ᱨᱩᱢ ᱯᱟᱲᱦᱟᱣ ᱯᱟᱲᱦᱟᱣ ᱛᱮ ᱥᱴᱟᱰᱤ ᱴᱮᱵᱤᱞ ᱨᱮ ᱵᱳᱭ ᱠᱚ ᱢᱮᱱᱟᱜᱼᱟ ᱮᱞᱳᱢᱮᱞᱳ ᱵᱷᱟᱵᱽᱛᱮ᱾ ᱱᱚᱜᱼᱚᱭ ᱟᱨᱦᱚᱸ ᱱᱚᱰᱮ ᱜᱩᱨᱩ ᱵᱟᱵᱟᱧ ᱫᱚᱦᱚ ᱠᱟᱫᱮᱭᱟ᱾ ᱜᱩᱨᱩ ᱵᱟᱵᱟ ᱫᱚ ᱥᱟᱶ ᱛᱮᱜᱮ ᱱᱚᱜᱼᱚᱭ ᱵᱳᱭ ᱠᱚ, ᱠᱟᱯ ᱠᱚ ᱡᱷᱚᱛᱚ ᱱᱚᱰᱮ ᱜᱤᱧ ᱫᱚᱦᱚ ᱟᱠᱟᱫᱟ᱾ ᱟᱨ ᱢᱤᱫ ᱫᱷᱟᱣ ᱡᱟᱱᱟᱞᱟ ᱛᱤᱧ ᱩᱫᱩᱜ ᱟᱯᱮ ᱠᱟᱱᱟ ᱵᱟᱦᱨᱮ ᱨᱮᱱᱟᱜ, ᱧᱮᱞ ᱯᱮ ᱟᱹᱰᱤ ᱢᱚᱡᱽ᱾ ᱢᱟ ᱛᱚᱵᱮ᱾